ᱥᱟᱱᱟᱢ ᱠᱚ ᱡᱚᱦᱟᱨ᱾ ᱦᱤᱱᱫᱤ ᱛᱮᱠᱚ ᱢᱮᱱᱟ, "करो या मरो की तर्ज पर 15 जून 2023 भारत बंद और सेंगेल के द्वारा 30 जून 2023 विश्व सरना धर्म कोड जनसभा कोलकाता चलो।" ᱛᱮᱦᱮᱧᱟᱜ ᱱᱚᱣᱟ ᱵᱤᱨᱥᱟ ᱟᱥᱨᱚᱢ ᱨᱮᱭᱟᱜ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱡᱟᱦᱟᱸ ᱯᱨᱚᱥᱤᱠᱥᱚᱱ ᱥᱤᱵᱤᱨ ᱛᱟᱦᱮᱸ ᱠᱟᱱᱟ, ᱚᱱᱟᱨᱮ ᱜᱷᱳᱥᱱᱟ ᱦᱩᱭᱮᱱᱟ ᱡᱮ ᱵᱷᱟᱨᱚᱛ ᱵᱚᱱᱫ ᱦᱩᱭᱩᱜᱼᱟ 15 ᱡᱩᱱ 2023 ᱟᱨ 30 ᱡᱩᱱ ᱫᱚ ᱵᱤᱥᱥᱚ ᱥᱟᱨᱱᱟ ᱫᱷᱚᱨᱚᱢ ᱠᱳᱰ ᱡᱚᱱᱥᱚᱵᱷᱟ ᱠᱳᱞᱠᱟᱛᱟ ᱵᱨᱤᱜᱮᱰ ᱯᱮᱨᱮᱰ ᱜᱨᱟᱣᱩᱱᱰ ᱨᱮ ᱦᱩᱭᱩᱜᱼᱟ᱾ ᱪᱮᱫᱟᱜ ᱵᱷᱟᱨᱚᱛ ᱵᱚᱱᱫᱚ? ᱠᱟᱨᱚᱱ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮ ᱟᱹᱫᱤᱵᱟᱹᱥᱤ ᱠᱚ ᱞᱟᱹᱜᱤᱫ ᱟᱹᱰᱤᱜᱟᱱ ᱡᱩᱲᱩ ᱚᱞ ᱟᱠᱟᱨ ᱛᱮ ᱢᱮᱱᱟᱜᱼᱟ, ᱢᱮᱱᱠᱷᱟᱱ ᱱᱤᱛ ᱦᱟᱹᱵᱤᱡ ᱚᱱᱟ ᱠᱚ ᱵᱟᱭ ᱞᱟᱹᱜᱩ ᱟᱠᱟᱱᱟ᱾ ᱡᱮᱭᱥᱮ, 1 ᱱᱚᱢᱵᱚᱨ, ᱥᱟᱨᱱᱟ ᱫᱷᱚᱨᱚᱢ ᱠᱳᱰ ᱢᱟᱱᱚᱛ ᱯᱨᱚᱠᱨᱤᱛᱤ ᱯᱩᱡᱚᱠ ᱟᱹᱫᱤᱵᱟᱹᱥᱤ ᱠᱚ ᱪᱮᱫᱟᱜ ᱱᱤᱛ ᱦᱟᱹᱵᱤᱡ ᱵᱟᱠᱚ ᱧᱟᱢ ᱟᱠᱟᱫᱼᱟ? 2011 ᱨᱮᱭᱟᱜ ᱡᱚᱱᱚᱜᱚᱬᱱᱟ ᱨᱮ ᱯᱨᱚᱠᱨᱤᱛᱤ ᱯᱩᱡᱚᱠ ᱟᱹᱫᱤᱵᱟᱹᱥᱤ ᱯᱨᱟᱭ 50 ᱞᱟᱠᱷ ᱦᱚᱲ ᱥᱟᱨᱱᱟ ᱫᱷᱚᱨᱚᱢ ᱠᱚ ᱚᱞ ᱞᱟᱜᱼᱟ᱾ ᱡᱟᱭᱱ ᱫᱷᱚᱨᱚᱢ ᱣᱟᱞᱟ ᱠᱚᱫᱚ ᱠᱚ ᱚᱞ ᱞᱟᱜᱼᱟ 44 ᱞᱟᱠᱷ᱾ ᱤᱱᱟᱹ ᱠᱷᱟᱱ 44 ᱞᱟᱠᱷ ᱠᱷᱚᱡ 50 ᱞᱟᱠᱷ ᱰᱷᱮᱨ ᱜᱮᱭᱟ᱾ ᱥᱟᱨᱱᱟ ᱫᱷᱚᱨᱚᱢ ᱠᱳᱰ ᱟᱹᱫᱤᱵᱟᱹᱥᱤ ᱠᱚ ᱧᱟᱢ ᱫᱚᱨᱠᱟᱨ᱾ 2 ᱱᱚᱢᱵᱚᱨ ᱠᱟᱨᱚᱱ ᱵᱷᱟᱨᱚᱛ ᱵᱚᱱᱫᱚ ᱨᱮᱭᱟᱜ ᱫᱚ ᱢᱟᱨᱟᱝ ᱵᱩᱨᱩ, ᱡᱟᱦᱟᱸ ᱯᱟᱨᱟᱥᱱᱟᱛᱷ ᱯᱟᱦᱟᱲ ᱜᱤᱨᱤᱰᱤ ᱡᱷᱟᱲᱠᱷᱚᱸᱰ ᱨᱮ ᱢᱮᱱᱟᱜᱼᱟ, ᱱᱩᱭ ᱢᱟᱨᱟᱝ ᱵᱩᱨᱩ ᱫᱚ ᱟᱹᱫᱤᱵᱟᱹᱥᱤ ᱠᱚᱭᱤᱡ ᱡᱮᱛᱮ ᱠᱷᱚᱡ ᱢᱟᱨᱟᱝ ᱤᱥᱥᱚᱨ ᱵᱟᱵᱟ ᱠᱟᱱᱟᱭ᱾ ᱱᱩᱭ ᱦᱮᱢᱟᱱᱛ ᱥᱚᱨᱮᱱ ᱥᱚᱨᱠᱟᱨ 5 ᱡᱟᱱᱩᱣᱟᱨᱤ 2023 ᱨᱮ ᱚᱞ ᱠᱟᱛᱮ ᱵᱷᱟᱨᱚᱛ ᱥᱚᱨᱠᱟᱨᱮ ᱮᱢᱟᱫᱮᱭᱟ ᱡᱮ ᱢᱟᱨᱟᱝ ᱵᱩᱨᱩ ᱯᱟᱨᱟᱥᱱᱟᱛᱷ ᱯᱟᱦᱟᱲ ᱫᱚ ᱡᱟᱭᱱ ᱫᱷᱚᱨᱚᱢ ᱣᱟᱞᱟ ᱠᱚᱣᱟᱜ ᱠᱟᱱᱟ᱾ ᱪᱮᱫᱟᱜ? 3 ᱱᱚᱢᱵᱚᱨ, ᱥᱟᱱᱛᱟᱞᱤ ᱵᱷᱟᱥᱟ ᱮᱠᱢᱟᱛᱨᱚ ᱵᱷᱟᱨᱚᱛ ᱨᱮᱭᱟᱜ ᱡᱮᱛᱮ ᱠᱷᱚᱡ ᱢᱟᱨᱟᱝ ᱟᱹᱫᱤᱵᱟᱹᱥᱤ ᱵᱷᱟᱥᱟ ᱠᱟᱱᱟ, ᱡᱟᱦᱟᱸ ᱨᱟᱥᱴᱨᱤᱭᱚ ᱢᱟᱱᱱᱚᱛᱟ ᱢᱟᱱᱮ ᱟᱴᱷᱣᱤ ᱚᱱᱩᱥᱩᱪᱤ ᱨᱮ ᱥᱟᱢᱤᱞ ᱟᱠᱟᱱᱟ᱾ ᱛᱮᱦᱮᱧᱟᱜ ᱛᱟᱹᱨᱤᱠᱷ ᱨᱮ ᱢᱟᱦᱟᱢᱟᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱦᱚᱸ ᱥᱟᱱᱛᱟᱞ, ᱢᱩᱠᱷᱭᱚᱢᱚᱱᱛᱨᱤ ᱦᱮᱢᱟᱱᱛ ᱥᱚᱨᱮᱱ ᱦᱚᱸ ᱥᱟᱱᱛᱟᱞ, ᱵᱤᱨᱳᱫᱷᱤ ᱫᱚᱞ ᱨᱤᱱᱤᱡ ᱱᱮᱛᱟ ᱵᱟᱵᱩᱞᱟᱞ ᱢᱟᱨᱟᱱᱰᱤ ᱦᱚᱸ ᱥᱟᱱᱛᱟᱞ, ᱟᱨ ᱯᱨᱟᱭ 100 ᱞᱟᱠᱷ ᱜᱟᱱ ᱦᱚᱲ ᱥᱟᱱᱛᱟᱞᱤ ᱵᱷᱟᱥᱟ ᱵᱷᱟᱥᱤ ᱢᱮᱱᱟᱜ ᱠᱚᱣᱟ᱾ ᱛᱚ ᱪᱮᱫᱟᱜ ᱡᱷᱟᱲᱠᱷᱚᱸᱰ ᱨᱮᱭᱟᱜ ᱯᱨᱚᱛᱷᱚᱢ ᱨᱟᱡᱽᱵᱷᱟᱥᱟ ᱥᱟᱱᱛᱟᱞᱤ ᱵᱷᱟᱥᱟ ᱱᱤᱛ ᱦᱟᱹᱵᱤᱡ ᱵᱟᱝ ᱵᱮᱱᱟᱣ ᱟᱠᱟᱱᱟ? 4 ᱱᱚᱢᱵᱚᱨ ᱠᱟᱨᱚᱱ ᱫᱚ ᱦᱩᱭᱩᱜ ᱠᱟᱱᱟ, ᱵᱷᱟᱨᱚᱛ ᱵᱚᱱᱫᱚ ᱨᱮᱭᱟᱜ ᱠᱩᱬᱵᱤ ᱢᱟᱦᱛᱚ ᱠᱚ ᱟᱹᱫᱤᱵᱟᱹᱥᱤ ᱵᱮᱱᱟᱣ ᱞᱟᱹᱜᱤᱫ JMM party, TMC party, Congress party ᱟᱨ ᱵᱤᱡᱩ ᱡᱚᱱᱚᱛᱟ ᱫᱚᱞ ᱯᱟᱨᱴᱤ ᱥᱚᱢᱚᱨᱛᱷᱚᱱ ᱠᱚ ᱮᱢ ᱟᱠᱟᱫᱼᱟ᱾ ᱠᱩᱬᱵᱤ ᱢᱟᱦᱛᱚ ᱠᱚ ᱟᱹᱫᱤᱵᱟᱹᱥᱤ ᱟᱠᱟᱱ ᱠᱷᱟᱱ ᱟᱥᱞᱤ ᱟᱹᱫᱤᱵᱟᱹᱥᱤ ᱥᱟᱱᱛᱟᱲ, ᱞᱟᱲᱠᱟ, ᱢᱩᱸᱰᱟᱹ, ᱩᱨᱟᱣ, ᱵᱷᱩᱢᱤᱡ, ᱯᱟᱦᱟᱲᱤᱭᱟ ᱤᱛᱭᱟᱫᱤ ᱱᱩᱠᱩ ᱫᱚᱠᱚ ᱜᱚᱡ ᱩᱛᱟᱹᱨᱚᱜᱼᱟ᱾ ᱱᱩᱠᱩᱣᱟᱜ ᱥᱤᱠᱪᱷᱟ ᱨᱮᱭᱟᱜ ᱚᱫᱷᱤᱠᱟᱨ, ᱱᱚᱠᱨᱤ ᱨᱮᱭᱟᱜ ᱚᱫᱷᱤᱠᱟᱨ, ᱵᱷᱳᱴ ᱨᱮᱭᱟᱜ ᱚᱫᱷᱤᱠᱟᱨ, MLA, MP, panchayat ᱪᱩᱱᱟᱣ ᱨᱮᱭᱟᱜ ᱚᱫᱷᱤᱠᱟᱨ ᱟᱨ CNT, SPT ᱠᱟᱹᱱᱩᱱ ᱨᱮᱭᱟᱜ ᱚᱫᱷᱤᱠᱟᱨ ᱠᱩᱬᱵᱤ ᱠᱚ ᱡᱮᱛᱮ ᱦᱟᱥᱟ ᱠᱚ ᱨᱮᱡ ᱪᱟᱵᱟ ᱠᱚᱣᱟ ᱟᱹᱫᱤᱵᱟᱹᱥᱤ᱾ ᱛᱚ ᱱᱚᱣᱟ ᱠᱷᱤᱞᱟᱯ ᱨᱮᱦᱚᱸ 15 ᱡᱩᱱ ᱵᱷᱟᱨᱚᱛ ᱵᱚᱱᱫᱚ᱾ ᱟᱨ 5 ᱱᱚᱢᱵᱚᱨ ᱠᱟᱨᱚᱱ ᱫᱚ ᱦᱩᱭᱩᱜ ᱠᱟᱱᱟ, ᱥᱟᱱᱛᱟᱞᱤ ᱥᱚᱥᱟᱥᱚᱱ ᱵᱮᱵᱚᱥᱛᱷᱟ, ᱡᱟᱦᱟᱸ ᱟᱹᱫᱤᱵᱟᱹᱥᱤ ᱠᱚᱣᱟᱜ ᱢᱟᱹᱡᱷᱤ ᱯᱟᱨᱜᱟᱱᱟ ᱵᱮᱵᱚᱥᱛᱷᱟ, ᱚᱱᱟᱨᱮ ᱡᱟᱵ ᱛᱟᱠ ᱡᱚᱱᱛᱟᱱᱛᱨᱤᱠ ᱟᱨ ᱥᱚᱝᱵᱤᱫᱷᱟᱱᱤᱠ ᱱᱤᱛᱤ ᱱᱤᱭᱚᱢ ᱵᱟᱭ ᱞᱟᱹᱜᱩᱜᱼᱟ, ᱛᱟᱵ ᱛᱟᱠ ᱫᱚ ᱟᱹᱫᱤᱵᱟᱹᱥᱤ ᱟᱹᱛᱩ ᱨᱤᱱ ᱥᱟᱱᱛᱟᱞ ᱠᱚ ᱡᱩᱢᱤᱫ ᱵᱟᱠᱚ ᱛᱟᱦᱮᱸ ᱫᱟᱲᱮᱭᱟᱜᱼᱟ᱾ ᱟᱠᱚ ᱛᱟᱞᱟ ᱠᱷᱚᱱ ᱱᱟᱥᱟᱯᱟᱱ, ᱟᱱᱫᱷᱵᱤᱥᱣᱟᱥ, ᱰᱟᱭᱤᱱ ᱯᱨᱚᱛᱷᱟ, ᱤᱨᱥᱟ ᱫᱣᱮᱥ, ᱢᱚᱦᱤᱞᱟ ᱵᱤᱨᱳᱫᱷᱤ ᱢᱟᱱᱥᱤᱠᱛᱟ, ᱵᱷᱳᱴ ᱠᱷᱟᱹᱨᱤᱫ ᱵᱤᱠᱨᱤ ᱱᱚᱣᱟ ᱵᱟᱭ ᱪᱟᱵᱟᱜᱼᱟ᱾ ᱟᱨ ᱚᱱᱟ ᱢᱮᱱᱛᱮ ᱱᱤᱛ ᱦᱚᱸ ᱰᱟᱸᱰᱚᱢ ᱵᱟᱨᱚᱱ ᱰᱟᱹᱱ ᱯᱟᱱᱛᱮ, ᱢᱟᱱᱮ ᱱᱚᱣᱟ ᱵᱟᱲ ᱠᱚ, ᱦᱟᱺᱰᱤ ᱯᱟᱹᱨᱣᱟᱹ ᱪᱚᱰᱚᱨ ᱠᱚ, ᱱᱚᱣᱟ ᱠᱚᱜᱮ ᱟᱹᱫᱤᱵᱟᱹᱥᱤ ᱟᱹᱛᱩ ᱨᱮ ᱪᱟᱞᱟᱜ ᱠᱟᱱᱟ᱾ ᱛᱚ ᱱᱚᱰᱮ ᱦᱚᱸ ᱥᱚᱝᱵᱤᱫᱷᱟᱱᱤᱠ ᱟᱨ ᱡᱚᱱᱛᱟᱱᱛᱨᱤᱠ ᱥᱩᱫᱷᱟᱨ ᱦᱳᱱᱟ ᱪᱟᱦᱤᱭᱮ, ᱱᱚᱣᱟ ᱞᱟᱹᱜᱤᱫ ᱦᱚᱸ ᱵᱷᱟᱨᱚᱛ ᱵᱚᱱᱫᱚ᱾ ᱟᱨ ᱱᱤᱛ ᱯᱨᱚᱫᱷᱟᱱ ᱢᱚᱱᱛᱨᱤ ᱚᱯᱷᱤᱥ ᱠᱷᱚᱡ, ᱫᱤᱞᱞᱤ ᱠᱷᱚᱡ ᱠᱟᱜᱚᱡᱽ ᱦᱚᱸ ᱦᱮᱡ ᱟᱠᱟᱱᱟ ᱡᱮ ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱮ ᱥᱩᱫᱷᱟᱹᱨ ᱞᱟᱹᱜᱤᱫ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱥᱚᱨᱠᱟᱨ ᱠᱟᱹᱢᱤ ᱞᱟᱹᱜᱤᱫ ᱛᱮ ᱪᱤᱴᱷᱤ ᱫᱤᱞᱞᱤ ᱠᱷᱚᱡ ᱠᱚ ᱧᱟᱢ ᱟᱠᱟᱫᱼᱟ᱾ ᱚᱱᱟ ᱥᱟᱞᱟᱜ ᱛᱮ ᱵᱷᱟᱨᱚᱛ ᱵᱚᱱᱫ ᱨᱮᱭᱟᱜ ᱟᱨ ᱢᱤᱫᱴᱟᱝ ᱠᱟᱨᱚᱱ ᱫᱚ, ᱱᱤᱛ ᱦᱟᱹᱵᱤᱡ ᱥᱚᱝᱵᱤᱫᱷᱟᱱ ᱨᱮ ᱡᱟᱦᱟᱸ ᱛᱤᱱᱟᱹᱜ ᱚᱫᱷᱤᱠᱟᱨ ᱮᱢ ᱟᱠᱟᱱᱟ, ᱡᱮᱭᱥᱮ CNT, SPT ᱠᱟᱹᱱᱩᱱ, ᱯᱟᱸᱪᱣᱤ ᱚᱱᱩᱥᱩᱪᱤ, ᱴᱨᱟᱭᱵᱟᱞ ᱮᱰᱵᱷᱟᱭᱡᱟᱨᱤ ᱠᱟᱣᱩᱱᱥᱤᱞ, ᱯᱮᱥᱟ ᱠᱟᱹᱱᱩᱱ, ᱵᱚᱱ ᱚᱫᱷᱤᱠᱟᱨ ᱠᱟᱹᱱᱩᱱ, ᱥᱟᱢᱛᱟ ᱯᱷᱟᱭᱥᱞᱟ, SC ST Atrocities Act ᱟᱨ ᱟᱨᱴᱤᱠᱮᱞ 350A, ᱢᱟᱱᱮ ᱞᱟᱛᱟᱨ ᱞᱮᱵᱮᱞ ᱨᱮᱭᱟᱜ ᱠᱮᱞᱟᱥ ᱨᱮᱫᱚ ᱢᱟᱛᱨᱤ ᱵᱷᱟᱥᱟ ᱛᱮᱜᱮ ᱚᱞᱚᱜ ᱯᱟᱲᱦᱟᱜ ᱦᱩᱭᱩᱜ ᱫᱚᱨᱠᱟᱨ᱾ ᱱᱚᱝᱠᱟ ᱟᱨᱦᱚᱸ ᱟᱹᱰᱤᱜᱟᱱ ᱠᱟᱹᱱᱩᱱ ᱢᱮᱱᱟᱜᱼᱟ ᱡᱟᱦᱟᱸ ᱵᱟᱠᱚ ᱞᱟᱹᱜᱩᱭᱮᱫᱼᱟ᱾ ᱛᱚ ᱚᱱᱟ ᱠᱚ ᱠᱟᱨᱚᱱ ᱛᱮ ᱵᱷᱟᱨᱚᱛ ᱵᱚᱱᱫᱚ ᱢᱟᱱᱮ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ, ᱛᱨᱤᱯᱩᱨᱟ, ᱚᱨᱩᱱᱟᱪᱚᱞ ᱥᱟᱞᱟᱜ ᱛᱮ ᱨᱟᱡᱚᱥᱛᱷᱟᱱ, ᱢᱚᱦᱟᱨᱟᱥᱴᱨᱟ, ᱜᱩᱡᱽᱨᱟᱴ, ᱛᱮᱞᱟᱝᱜᱟᱱᱟ, ᱟᱱᱫᱷᱨᱚ ᱯᱨᱚᱫᱮᱥ, ᱠᱮᱨᱚᱞ, ᱛᱟᱢᱤᱞᱱᱟᱰᱩ, ᱜᱚᱴᱟ ᱨᱤᱱ ᱟᱹᱫᱤᱵᱟᱹᱥᱤ ᱠᱚᱜᱮ 15 ᱡᱩᱱ 2023 ᱫᱚ ᱵᱷᱟᱨᱚᱛ ᱵᱚᱱᱫ ᱞᱮ ᱰᱟᱠᱨᱟ ᱠᱮᱜᱼᱟ ᱡᱮ ᱟᱹᱫᱤᱵᱟᱹᱥᱤ ᱠᱚ ᱱᱭᱟᱭ ᱟᱨ ᱚᱫᱷᱤᱠᱟᱨ ᱫᱮᱱᱟ ᱦᱳᱜᱟ᱾ ᱟᱨ ᱚᱱᱠᱟ ᱜᱮ 30 ᱡᱩᱱ 2023, 30 ᱡᱩᱱ 1855, ᱵᱤᱨ ᱵᱟᱱᱴᱟ ᱥᱤᱫᱩ ᱢᱩᱨᱢᱩᱣᱟᱜ ᱟᱹᱭᱩᱨ ᱛᱮ ᱥᱟᱱᱛᱟᱞ ᱦᱩᱞ ᱪᱮ ᱵᱤᱫᱽᱨᱳᱦ ᱦᱩᱭ ᱞᱮᱱᱟ ᱤᱝᱨᱮᱡᱽ ᱠᱚᱣᱟᱜ ᱠᱷᱤᱞᱟᱯ ᱨᱮ᱾ ᱚᱱᱟ ᱛᱟᱹᱨᱤᱠᱷ ᱨᱮ ᱠᱳᱞᱠᱟᱛᱟ ᱨᱮ ᱠᱚᱢ ᱥᱮ ᱠᱚᱢ 5 ᱞᱟᱠᱷ ᱟᱹᱫᱤᱵᱟᱹᱥᱤ ᱠᱚ ᱡᱟᱣᱨᱟ ᱠᱟᱛᱮ ᱵᱷᱟᱨᱚᱛ ᱥᱚᱨᱠᱟᱨ ᱫᱟᱨᱮ ᱞᱮᱠᱟ ᱨᱩᱠᱩᱭ ᱞᱟᱹᱜᱤᱫ ᱡᱮ ᱟᱢ ᱟᱞᱮ ᱥᱟᱨᱱᱟ ᱫᱷᱚᱨᱚᱢ ᱠᱳᱰ 2023 ᱨᱮ ᱮᱢᱟ ᱞᱮᱢᱮ, ᱵᱟᱠᱷᱟᱱ 30 ᱡᱩᱱ ᱵᱟᱫ, 1 ᱢᱟᱹᱦᱱᱟᱹ ᱵᱟᱠᱷᱟᱱ 2 ᱢᱟᱹᱦᱱᱟᱹ ᱵᱟᱫ ᱚᱱᱤᱥᱪᱤᱛᱠᱟᱞᱤᱱ ᱨᱮᱞ ᱨᱳᱰ ᱪᱟᱠᱟ ᱡᱟᱢ ᱞᱮ ᱦᱩᱭ ᱫᱟᱲᱮᱭᱟᱜᱼᱟ᱾ ᱛᱚ ᱱᱚᱣᱟ ᱠᱚ ᱞᱟᱹᱜᱤᱫ ᱜᱮ ᱛᱮᱦᱮᱧᱟᱜ ᱱᱚᱰᱮ ᱜᱟᱞᱢᱟᱨᱟᱣ ᱦᱩᱭᱮᱱᱟ᱾ ᱟᱨ ᱠᱟᱨᱡᱽᱠᱟᱨᱛᱟ ᱠᱚ ᱱᱚᱣᱟ ᱞᱟᱹᱭᱟᱫ ᱠᱚᱣᱟ ᱡᱮ ᱟᱵᱚᱨᱤᱱ ᱥᱟᱸᱜᱮ ᱦᱚᱲ ᱫᱚ ᱱᱤᱛ ᱟᱵᱚᱣᱟᱜ ᱟᱹᱫᱤᱵᱟᱹᱥᱤᱭᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱞᱟᱹᱜᱤᱫ ᱵᱟᱠᱚ ᱨᱚᱲᱮᱫᱼᱟ᱾ ᱠᱟᱨᱚᱱ ᱩᱱᱠᱩ ᱫᱚ ᱢᱤᱫ ᱞᱮᱠᱟ ᱥᱚᱢᱟᱡᱽ ᱞᱟᱹᱜᱤᱫ ᱫᱚ ᱡᱤᱣᱤᱫ ᱵᱟᱹᱱᱩᱜ ᱠᱚᱣᱟ᱾ ᱥᱟᱸᱜᱮ ᱦᱚᱲ ᱟᱵᱚᱨᱤᱱ ᱫᱚ ᱞᱟᱡ ᱟᱨ ᱯᱚᱨᱤᱵᱟᱨ ᱞᱟᱹᱜᱤᱫ ᱜᱮ ᱡᱤᱣᱤᱫ ᱢᱮᱱᱟᱜ ᱠᱚᱣᱟ᱾ ᱚᱱᱟᱛᱮ ᱟᱹᱛᱩ ᱨᱤᱱ ᱥᱟᱸᱜᱮ ᱦᱚᱲ ᱦᱚᱸ ᱞᱟᱡ ᱟᱨ ᱯᱚᱨᱤᱵᱟᱨ ᱞᱟᱹᱜᱤᱫ ᱜᱮ᱾ ᱥᱚᱢᱟᱡᱽ ᱢᱟᱱᱮ ᱫᱚ ᱦᱩᱭᱩᱜ ᱠᱟᱱᱟ ᱫᱷᱚᱨᱚᱢ ᱵᱟᱧᱪᱟᱣ, ᱵᱷᱟᱥᱟ ᱵᱟᱧᱪᱟᱣ, ᱤᱡᱽᱡᱚᱛ ᱵᱟᱧᱪᱟᱣ, ᱟᱵᱟᱫᱤ ᱵᱟᱧᱪᱟᱣ, ᱨᱳᱡᱽᱜᱟᱨ ᱵᱟᱧᱪᱟᱣ, ᱦᱟᱥᱟ ᱵᱟᱧᱪᱟᱣ ᱟᱨ ᱪᱟᱥᱵᱟᱥ ᱵᱟᱧᱪᱟᱣ, ᱥᱚᱝᱵᱤᱫᱷᱟᱱ ᱨᱮᱭᱟᱜ ᱚᱫᱷᱤᱠᱟᱨ ᱵᱟᱧᱪᱟᱣ᱾ ᱛᱚ ᱟᱵᱚᱨᱤᱱ ᱥᱟᱸᱜᱮ MLA, MP ᱦᱚᱸ ᱵᱟᱠᱚ ᱨᱚᱲ ᱠᱟᱱᱟ, ᱥᱟᱸᱜᱮ ᱱᱚᱠᱨᱤ ᱪᱟᱹᱠᱨᱤ ᱵᱟᱞᱟ ᱦᱚᱸ ᱵᱟᱠᱚ ᱨᱚᱲ ᱠᱟᱱᱟ, ᱥᱟᱸᱜᱮ ᱥᱴᱩᱰᱮᱱᱴ ᱦᱚᱸ ᱱᱚᱣᱟ ᱠᱚ ᱵᱟᱠᱚ ᱨᱚᱲ ᱠᱟᱱᱟ᱾ ᱚᱱᱟᱛᱮ ᱛᱷᱚᱲᱟ ᱱᱚᱣᱟ ᱟᱱᱫᱳᱞᱚᱱ ᱠᱚᱢᱡᱳᱨ ᱱᱤᱛ ᱢᱮᱱᱟᱜᱼᱟ, ᱞᱮᱠᱤᱱ ᱠᱟᱹᱡ ᱠᱟᱹᱡ ᱛᱮ ᱱᱤᱛ ᱫᱚ ᱥᱟᱸᱜᱮ ᱦᱚᱲ ᱱᱚᱣᱟ ᱠᱚ ᱵᱤᱪᱟᱹᱨ ᱧᱟᱢᱮᱜᱼᱟ, ᱵᱩᱡᱷᱟᱹᱣᱮᱜᱼᱟ ᱟᱨ ᱠᱚ ᱜᱚᱲᱚᱜ ᱠᱟᱱᱟ᱾ ᱡᱮᱭᱥᱮ ᱦᱚᱞᱟ ᱜᱮ ᱯᱩᱨᱟᱹ ᱵᱟᱝᱜᱟᱞ ᱵᱚᱱᱫ ᱛᱟᱦᱮᱸ ᱠᱟᱱᱟ 22 ᱢᱟᱭ 2023᱾ ᱠᱟᱨᱚᱱ ᱫᱚ ᱠᱩᱬᱵᱤ ᱠᱚ ᱪᱮᱫᱟᱜ ᱛᱨᱤᱱᱚᱢᱩᱞ ᱠᱚᱝᱜᱨᱮᱥ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱜᱷᱳᱥᱱᱟ ᱠᱮᱜᱼᱟᱭ ᱡᱮ ᱠᱩᱬᱵᱤ ᱠᱚ ᱟᱹᱫᱤᱵᱟᱹᱥᱤ ᱵᱮᱱᱟᱣ ᱞᱟᱹᱜᱤᱫ ᱤᱧᱤᱧ ᱥᱚᱢᱚᱨᱛᱷᱚᱱᱟ, ᱚᱱᱟ ᱠᱷᱤᱞᱟᱯ ᱨᱮ ᱦᱚᱞᱟ ᱯᱩᱨᱟᱹ ᱵᱟᱝᱜᱟᱞ ᱵᱚᱱᱫ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱛᱟᱦᱮᱸ ᱠᱟᱱᱟ᱾ ᱟᱨᱦᱚᱸ ᱢᱤᱫᱴᱟᱝ ᱠᱟᱨᱚᱱ ᱛᱟᱦᱮᱸ ᱠᱟᱱᱟ ᱡᱮ ᱟᱹᱛᱩ ᱟᱹᱛᱩ ᱨᱮ ᱥᱟᱸᱜᱮ ᱥᱟᱱᱛᱟᱞ ᱠᱚ ᱵᱟᱲ ᱪᱮ ᱵᱟᱨᱚᱱ ᱪᱮ ᱥᱟᱢᱟᱡᱤᱠ ᱵᱚᱦᱤଷ୍ᱠᱟᱨ, ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ ᱢᱤᱫᱴᱟᱝ ᱥᱚᱝᱜᱚᱴᱷᱚᱱᱮ ᱦᱩᱭᱮᱫ ᱛᱮ ᱵᱚᱦᱩᱛ ᱚᱱᱱᱭᱟᱭ ᱚᱛᱛᱟᱪᱟᱨ ᱪᱟᱞᱟᱜ ᱠᱟᱱᱟ᱾ ᱟᱨ ᱚᱱᱟ ᱨᱚᱠᱟᱣ ᱞᱟᱹᱜᱤᱫ ᱡᱤᱞᱟ ᱯᱩᱞᱤᱥ ᱯᱨᱚᱥᱟᱥᱚᱱ ᱟᱨ ᱵᱟᱝᱜᱟᱞ ᱥᱚᱨᱠᱟᱨ ᱟᱠᱪᱷᱟᱢ, ᱢᱟᱱᱮ ᱵᱟᱭ ᱫᱟᱲᱮᱭᱟᱜ ᱠᱟᱱᱛᱮ ᱩᱱᱤ ᱠᱷᱤᱞᱟᱯ ᱨᱮ ᱦᱚᱞᱟ ᱵᱟᱝᱜᱟᱞ ᱵᱚᱱᱫ ᱦᱚᱸ ᱟᱹᱰᱤ ᱥᱚᱯᱷᱚᱞ ᱦᱩᱭ ᱞᱮᱱᱟ᱾ ᱛᱚ ᱵᱷᱟᱨᱚᱛ ᱵᱚᱱᱫ 15 ᱡᱩᱱ ᱟᱨ 30 ᱡᱩᱱ ᱠᱟᱞᱠᱟᱛᱟ ᱪᱟᱞᱚ ᱦᱚᱸ ᱥᱚᱯᱷᱚᱞ ᱦᱩᱭᱩᱜᱼᱟ, ᱱᱚᱝᱠᱟ ᱟᱞᱮᱭᱟᱜ ᱯᱩᱨᱟᱹ ᱯᱟᱹᱛᱭᱟᱹᱣ ᱢᱮᱱᱟᱜᱼᱟ᱾ ᱴᱷᱤᱠ ᱜᱮᱭᱟ ᱜᱚᱢᱠᱮ᱾ ᱡᱚᱦᱟᱨ᱾